ᱯᱳᱭᱞᱳ ᱨᱮ ᱥᱟᱱᱟᱢ ᱠᱚ ᱡᱚᱦᱟᱨ, ᱤᱧ ᱜᱮ ᱢᱩᱱᱟ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱥᱠᱩᱞ ᱥᱮᱫ ᱵᱚᱱ ᱪᱟᱞᱟᱣ ᱞᱮᱱᱟ, ᱵᱤᱴᱤ ᱛᱟᱠᱚ ᱥᱠᱩᱞ ᱥᱮᱫ, ᱟᱫᱚ ᱛᱮᱦᱮᱧ ᱫᱚ ᱱᱟᱜ ᱪᱷᱩᱴᱤ ᱜᱮᱭᱟ᱾ ᱱᱚᱣᱟ ᱢᱳᱥᱚᱢ ᱤᱫᱤ ᱛᱮ ᱱᱟᱜ ᱠᱚ ᱪᱷᱩᱴᱤ ᱟᱠᱟᱫᱼᱟ, ᱫᱟᱜ ᱡᱟᱹᱯᱩᱫᱮᱜᱼᱟ ᱛᱚ, ᱚᱱᱟ ᱠᱷᱟᱹᱛᱤᱨ ᱛᱮ ᱛᱮᱦᱮᱧ ᱫᱚ ᱫᱟᱜ ᱡᱟᱹᱯᱩᱫ ᱪᱷᱩᱴᱤ ᱜᱮᱭᱟ ᱛᱟᱠᱚ᱾ ᱟᱨ ᱪᱟᱱᱥ ᱠᱚᱵᱚᱱ ᱧᱟᱢ ᱧᱚᱜ ᱠᱟᱜ ᱮᱱᱠᱷᱟᱱ ᱫᱚ ᱜᱷᱟᱹᱲᱤᱡ ᱫᱷᱟᱨᱟ ᱵᱚᱱ ᱛᱟᱦᱮᱱᱟ ᱱᱟᱜ ᱛᱮᱦᱮᱧ ᱫᱚ᱾ ᱟᱨ ᱟᱹᱪᱩ ᱠᱚᱦᱚᱸ ᱵᱚᱱ ᱟᱹᱪᱩ ᱧᱚᱜ ᱟᱠᱟᱫ ᱠᱚᱣᱟ, ᱢᱤᱫ ᱦᱚᱲ ᱵᱚᱱ ᱟᱹᱪᱩ ᱟᱠᱟᱫᱮᱭᱟ, ᱵᱟᱹᱠᱤ ᱟᱭᱳ ᱢᱮᱱᱟᱭᱟ, ᱵᱟᱹᱦᱩ ᱢᱮᱱᱟᱭᱟ, ᱟᱨ ᱟᱵᱚ ᱱᱟᱦᱟᱜ ᱵᱚᱱ ᱛᱩᱫᱟ, ᱟᱨ ᱵᱤᱴᱤ ᱛᱩᱫᱟ ᱱᱟᱦᱟᱜ᱾ ᱵᱟᱵᱟ ᱦᱚᱸ ᱱᱟᱦᱟᱜ ᱮ ᱦᱤᱡᱩᱜᱼᱟ ᱱᱚᱰᱮ ᱜᱮ᱾ ᱦᱟᱸᱰᱮ ᱢᱤᱫ ᱴᱷᱮᱡ ᱫᱚ ᱱᱟᱦᱟᱜ ᱮᱱᱟᱝ ᱥᱮᱛᱟᱜ ᱨᱮᱵᱚᱱ ᱪᱟᱵᱟ ᱦᱚᱴᱚ ᱠᱟᱫᱟ ᱛᱮ, ᱚᱸᱰᱮ ᱠᱷᱚᱱ ᱱᱤᱛᱚᱜ ᱱᱚᱰᱮ ᱱᱟᱦᱟᱜ ᱮ ᱦᱤᱡᱩᱜᱼᱟ᱾ ᱟᱨ ᱡᱚᱛᱚ ᱦᱚᱲ ᱛᱮᱵᱚᱱ ᱛᱩᱫ ᱵᱟᱲᱟ ᱜᱚᱫᱟ᱾ ᱧᱮᱞ ᱟᱵᱚᱱ ᱡᱩᱫᱤ ᱱᱟᱦᱟᱜ ᱛᱮᱦᱮᱧ ᱛᱤᱱᱟᱹᱜ ᱜᱟᱱ ᱵᱚᱱ ᱛᱩᱫᱟ, ᱵᱟᱠᱷᱟᱱ ᱱᱟᱦᱟᱜ ᱜᱟᱯᱟ ᱠᱷᱚᱱ ᱫᱚ ᱟᱨ ᱢᱤᱫ ᱴᱷᱮᱱ ᱵᱚᱱ ᱥᱴᱟᱨᱴ ᱩᱛᱟᱹᱨᱟ᱾ ᱪᱮᱫ ᱮᱢ ᱯᱟᱱᱛᱮᱭᱟ ᱟᱢ ᱫᱚ? ᱚᱱᱟ ᱨᱮᱢ ᱫᱩᱲᱩᱵᱼᱟ? ᱟᱪᱪᱷᱟ, ᱱᱚᱛᱮ ᱨᱮ ᱢᱮᱱᱟᱭᱟ, ᱱᱩᱭ ᱫᱚ ᱱᱟᱦᱟᱜ ᱚᱲᱟᱜ ᱥᱩᱨ ᱨᱤᱱᱤᱡ ᱜᱮ ᱢᱟᱹᱢᱤ ᱦᱚᱲ, ᱟᱨ ᱱᱩᱭ ᱫᱚ ᱵᱟᱹᱦᱩ᱾ ᱟᱨ ᱚᱱᱟ ᱥᱟᱶᱛᱮ ᱱᱟᱦᱟᱜ ᱵᱟᱵᱟ ᱦᱚᱸ ᱱᱟᱦᱟᱜ ᱦᱤᱡᱩᱜᱼᱟ, ᱵᱟᱵᱟᱣᱟᱜ ᱡᱟᱭᱜᱟ ᱚᱠᱟ ᱥᱮᱫ ᱨᱮ ᱱᱟᱦᱟᱜ ᱧᱮᱞᱮᱫᱼᱟ ᱵᱚᱱ᱾ ᱱᱤᱛᱚᱜ ᱫᱚ ᱱᱟᱦᱟᱜ ᱯᱩᱱ ᱦᱚᱲ ᱵᱚᱱ, ᱪᱮᱫ? ᱚᱪᱚᱜ ᱢᱮ, ᱫᱟᱠᱟ ᱵᱚᱱ ᱟᱹᱜᱩ ᱟᱠᱟᱫ᱾ ᱪᱚᱞᱚ ᱚᱨ ᱢᱮ, ᱨᱟᱠᱟᱵ ᱢᱮ᱾ ᱟᱨ ᱵᱟᱹᱵᱩ ᱚᱱᱛᱮ ᱨᱮ ᱜᱤᱛᱤᱡ ᱟᱠᱟᱱᱟᱭ᱾ ᱟᱨ ᱱᱩᱭ ᱰᱨᱮᱥ ᱛᱟᱭ ᱢᱟ ᱰᱨᱮᱥ᱾ ᱴᱩᱴᱩᱨᱤ ᱫᱚ ᱚᱪᱚᱜ ᱠᱟᱜ ᱢᱮ, ᱫᱚᱦᱚ ᱠᱟᱜ ᱢᱮ᱾ ᱵᱟᱹᱵᱩ ᱱᱚᱛᱮ ᱨᱮ ᱡᱟᱹᱯᱤᱫ ᱦᱟᱛᱟᱲ ᱠᱟᱜᱼᱟᱭ᱾ ᱱᱩᱭ ᱵᱮᱨᱮᱫ ᱛᱮ ᱟᱵᱚ ᱱᱟᱛᱮᱱᱟᱜ ᱠᱟᱹᱢᱤ ᱵᱚᱱ ᱠᱤᱪᱷᱤ ᱵᱚᱱ ᱢᱟᱲᱟᱝ ᱥᱮᱫ ᱦᱟᱛᱟᱲ ᱠᱟᱜᱼᱟ, ᱵᱟᱠᱷᱟᱱ ᱱᱟᱜ ᱵᱟᱭ ᱜᱟᱱᱚᱜᱼᱟ᱾ ᱱᱩᱭ ᱵᱮᱨᱮᱫ ᱟᱠᱟᱱ ᱠᱷᱟᱱ ᱱᱚᱰᱮ ᱢᱤᱫ ᱦᱚᱲ ᱟᱹᱲᱡᱷᱟᱹᱣ ᱦᱩᱭᱩᱜᱼᱟ, ᱱᱩᱭ ᱵᱷᱩᱞᱟᱹᱣ ᱦᱩᱭᱩᱜᱼᱟ ᱢᱤᱫ ᱦᱚᱲ᱾ ᱱᱩᱭ ᱡᱟᱹᱯᱤᱫ ᱟᱠᱟᱫ ᱤᱫᱤ ᱛᱮᱜᱮ ᱱᱟᱜ ᱤᱱᱟᱹᱜ ᱛᱮ ᱟᱵᱚ ᱠᱩᱨᱩᱢᱩᱴᱩ ᱵᱚᱱ ᱪᱷᱩᱴᱟᱹᱣ ᱠᱟᱛᱮ ᱵᱚᱱ ᱡᱟᱦᱟᱸ ᱛᱤᱱᱟᱹᱜ ᱵᱚᱱ ᱫᱟᱲᱮᱭᱟᱜᱼᱟ ᱤᱱᱟᱹᱜ ᱵᱚᱱ ᱠᱟᱹᱢᱤ ᱦᱟᱛᱟᱲ ᱜᱚᱫᱟ᱾ ᱪᱮᱫ ᱩᱛᱩ ᱠᱚ ᱱᱟᱜ ᱵᱚᱱ ᱟᱹᱜᱩ ᱠᱟᱜᱼᱟ ᱚᱱᱟ ᱫᱚ ᱫᱟᱠᱟ ᱡᱚᱢ ᱪᱷᱩᱴᱤ ᱩᱛᱟᱹᱨ ᱵᱚᱱ ᱧᱮᱞᱟ᱾ ᱱᱤᱛᱚᱜ ᱟᱵᱚ ᱠᱟᱹᱢᱤ ᱢᱟᱲᱟᱝ ᱵᱚᱱ ᱥᱟᱵ ᱞᱮᱱ ᱜᱮ, ᱪᱷᱚᱴᱯᱩᱴᱤ ᱜᱚᱫᱟ ᱵᱚᱱ ᱠᱟᱹᱢᱤ ᱠᱟᱹᱡ ᱦᱚᱨᱚᱵᱚᱨᱚ ᱫᱷᱟᱨᱟ᱾ ᱵᱟᱦᱨᱮ ᱥᱮᱫ ᱫᱚ ᱫᱟᱜ ᱮ ᱧᱩᱨᱮᱫ ᱛᱟᱦᱮᱸᱫ, ᱚᱱᱟ ᱤᱫᱤ ᱛᱮ ᱚᱲᱟᱜ ᱵᱷᱤᱛᱤᱨ ᱨᱮ ᱫᱟᱠᱟ ᱵᱚ ᱡᱚᱢᱮᱜᱼᱟ᱾ ᱴᱟᱝᱠᱤ ᱚᱲᱟᱜ ᱠᱟᱱᱟ ᱚᱱᱟ ᱫᱚ᱾ ᱪᱮᱫ ᱩᱛᱩ ᱠᱟᱱᱟ ᱟᱵᱚᱣᱟᱜ ᱞᱟᱹᱭ ᱧᱚᱜ ᱢᱮ, ᱡᱚᱢ ᱪᱟᱵᱟ ᱠᱟᱛᱮ ᱤᱧ ᱠᱮᱢᱮᱨᱟᱭᱮᱫ ᱠᱤᱱᱟ᱾ ᱯᱚᱴᱚᱞ, ᱟᱹᱞᱩ᱾ ᱢᱚᱴᱚᱨ᱾ ᱢᱟᱢᱤ, ᱪᱮᱫ ᱩᱛᱩ ᱛᱟᱵᱤᱱ? ᱦᱮᱸ? ᱢᱚᱴᱚᱨ ᱪᱷᱳᱞᱟ᱾ ᱢᱚᱴᱚᱨ ᱪᱷᱳᱞᱟ᱾ ᱥᱮᱢ ᱥᱮᱢ ᱜᱮᱵᱚᱱ ᱩᱛᱩ ᱟᱠᱟᱫ, ᱵᱟᱲᱟᱭ ᱠᱟᱛᱮ ᱜᱮᱵᱤᱱ ᱩᱛᱩ ᱟᱠᱟᱫ ᱪᱮ ᱵᱟᱱᱟ ᱦᱚᱲ? ᱥᱩᱨ ᱥᱩᱨ ᱦᱚᱲ ᱫᱚ᱾ ᱟᱨ ᱵᱤᱴᱤ ᱫᱚ ᱩᱯᱢᱟᱭ ᱡᱚᱢᱮᱜᱼᱟ᱾ ᱟᱨ ᱟᱭᱳ ᱛᱟᱹᱠᱤᱱ ᱱᱚᱛᱮ ᱨᱮ ᱢᱮᱱᱟᱜ ᱠᱤᱱᱟ, ᱢᱟᱭᱚᱝ ᱢᱟᱭᱚᱝᱚᱜ ᱠᱟᱱᱟ ᱠᱤᱱ᱾ ᱵᱟᱨᱦᱮ ᱥᱮᱫ ᱚᱰᱚᱠ ᱥᱟᱱᱟᱭᱮ ᱠᱟᱱᱟ ᱪᱚ ᱩᱱᱤ ᱫᱚ᱾ ᱟᱨ ᱩᱛᱩ ᱠᱚᱢᱟ ᱵᱟᱹᱧ ᱫᱮᱠᱷᱟᱣ ᱫᱟᱲᱮᱭᱟᱜ ᱵᱚᱱᱟ ᱪᱮᱫ ᱠᱚᱵᱚᱱ ᱩᱛᱩ ᱞᱟᱜᱼᱟ᱾ ᱤᱱᱟᱹ ᱴᱟᱭᱤᱢ, ᱤᱱᱟᱹ ᱢᱟᱲᱟᱝ ᱨᱮᱜᱮ 11 ᱵᱟᱡᱮ ᱥᱮᱫ ᱠᱷᱚᱱ ᱚᱱᱠᱟ ᱫᱟᱜ ᱮ ᱧᱩᱨ ᱠᱮᱜᱼᱟ, ᱚᱱᱠᱟ ᱫᱟᱜ ᱮ ᱧᱩᱨ ᱠᱮᱜᱼᱟ, ᱱᱤᱛᱚᱜ ᱫᱷᱟᱹᱨᱤᱡ ᱛᱮᱦᱚᱸ ᱵᱚᱱᱫ ᱜᱮ ᱵᱟᱭ ᱵᱚᱱᱫ ᱟᱠᱟᱜᱼᱟ᱾ ᱟᱨ ᱚᱱᱠᱟ ᱢᱟ ᱦᱟᱸᱜ ᱡᱟᱹᱯᱩᱫ ᱜᱮ ᱢᱮᱱᱟᱜᱼᱟ᱾ ᱵᱟᱹᱵᱩ ᱛᱟᱹᱠᱤᱱ ᱠᱚᱠᱤᱱ ᱪᱟᱞᱟᱣ ᱞᱮᱱᱟ, ᱵᱟᱹᱵᱩ ᱪᱟᱞᱟᱣ, ᱵᱟᱹᱦᱩ ᱪᱟᱞᱟᱣ, ᱩᱱᱤᱧ ᱫᱮᱠᱷᱟᱣᱟᱫ ᱵᱚᱱᱟ ᱛᱟᱦᱮᱸᱫ ᱡᱚᱛᱚ ᱦᱚᱲ᱾ ᱟᱨ ᱫᱟᱜ ᱡᱟᱹᱯᱩᱫ ᱤᱫᱤ ᱛᱮ ᱟᱵᱚ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ, ᱢᱮᱱᱫᱚ 12 ᱜᱩᱴᱮ ᱥᱮᱫ ᱨᱮ ᱫᱟᱠᱟ ᱵᱚᱱ ᱡᱚᱢ ᱠᱮᱜᱼᱟ᱾ 2-3 ᱵᱟᱡᱮ ᱚᱲᱟᱜ ᱥᱮᱫ ᱵᱚᱱ ᱦᱮᱡ ᱮᱱᱟ᱾ ᱟᱨ ᱩᱱᱟᱹᱜ ᱥᱚᱠᱛᱚ ᱫᱟᱜᱮᱫ ᱫᱚ ᱜᱤᱫᱽᱨᱟᱹ ᱢᱮᱥᱟ ᱪᱮᱫ ᱠᱟᱹᱢᱤ ᱦᱚᱸ ᱵᱟᱭ ᱜᱟᱱᱚᱜ ᱠᱟᱱᱟ᱾ ᱠᱷᱟᱹᱞᱤ ᱢᱤᱫᱴᱟᱝ ᱚᱲᱟᱜ ᱨᱮᱵᱚᱱ ᱩᱢᱩᱞ ᱧᱚᱜ ᱞᱮᱱᱟ ᱟᱨ ᱚᱸᱰᱮ ᱠᱷᱚᱱ ᱦᱟᱱᱛᱮ ᱦᱚᱸ ᱵᱟᱭ ᱜᱟᱱᱚᱜ ᱠᱟᱱ, ᱱᱟᱛᱮ ᱦᱚᱸ ᱵᱟᱭ ᱜᱟᱱᱚᱜ ᱠᱟᱱᱟ᱾ ᱯᱩᱨᱟᱹ ᱚᱱᱠᱟᱭ ᱫᱟᱜ ᱡᱟᱹᱯᱩᱫᱮᱜᱼᱟ, ᱨᱤᱢᱤᱞ ᱜᱮ ᱵᱟᱭ ᱟᱲᱟᱜ ᱟᱠᱟᱫᱼᱟ, ᱚᱱᱟ ᱯᱩᱨᱟᱹ ᱢᱮᱱᱟᱜ ᱜᱮᱭᱟ ᱨᱤᱢᱤᱞ᱾ ᱱᱟᱹᱭ ᱜᱚᱲᱚᱢ ᱚᱠᱟ ᱥᱮᱫ ᱪᱚ ᱚᱰᱚᱠ ᱮᱱᱟ, ᱚᱠᱟ ᱥᱮᱫ ᱚᱰᱚᱠ ᱮᱱᱟ? ᱮᱠᱫᱚᱢ ᱦᱟᱱᱟ ᱢᱟᱨᱟᱝ ᱟᱦᱟᱨ ᱪᱮᱛᱟᱱ᱾ ᱩᱠᱩᱨᱤᱡ ᱛᱟᱢ ᱴᱚᱨᱚᱰᱟᱝ ᱢᱮᱱᱟᱜᱼᱟ? ᱱᱚᱜᱼᱚᱭ ᱢᱚᱥᱟᱨᱤ ᱴᱚᱨᱚᱰᱟᱝ᱾ ᱚᱦᱚ, ᱢᱚᱥᱟᱨᱤ ᱥᱟᱵᱟᱣ ᱟᱠᱟᱫ ᱵᱟᱝ? ᱦᱚᱸ᱾ ᱛᱚᱵᱮ ᱱᱟᱦᱟᱜ ᱯᱟᱲᱟᱣ ᱠᱮᱫ ᱠᱚᱣᱟ ᱛᱮᱦᱮᱧ ᱫᱚ᱾ ᱯᱟᱛᱲᱟ ᱫᱟᱠᱟ᱾ ᱩᱱᱤ ᱜᱚᱲᱚᱢ ᱫᱚ ᱱᱟᱦᱟᱜ ᱛᱟᱵᱚᱱ ᱪᱟᱞᱟᱜ ᱠᱟᱱᱟᱭ ᱦᱟᱹᱠᱩ ᱜᱚᱡ᱾ ᱟᱵᱚ ᱫᱚ ᱱᱚᱣᱟ ᱠᱩᱞᱦᱤ ᱨᱮᱵᱚᱱ ᱫᱟᱬᱟᱱ ᱠᱟᱱᱟ, ᱩᱱᱟᱹᱜ ᱥᱚᱠᱛᱚ ᱫᱟᱜ ᱞᱤᱸᱡᱤᱱ ᱠᱟᱱᱟ, ᱚᱱᱟ ᱫᱮᱠᱷᱟᱣ ᱞᱮᱠᱷᱟ ᱜᱮ ᱱᱟᱦᱟᱜ ᱞᱤᱧ ᱚᱰᱚᱠ ᱞᱮᱱᱟ, ᱪᱮᱫ ᱞᱮᱠᱟᱭ ᱫᱟᱜ ᱡᱟᱹᱯᱩᱫᱮᱜᱼᱟ ᱢᱮᱱᱛᱮ᱾ ᱦᱚᱸ, ᱦᱚᱸ, ᱤᱱᱟᱹᱜ ᱜᱮ ᱥᱟᱯᱷᱟᱭ ᱢᱮ᱾ ᱥᱟᱯᱷᱟᱭ ᱱᱟᱛᱟᱢ, ᱥᱟᱯᱷᱟᱭ ᱱᱟᱛᱟᱢ᱾ ᱞᱮᱸᱡᱮᱫ ᱠᱟᱱ ᱫᱚ᱾ ᱞᱮᱸᱡᱮᱫ ᱠᱟᱱ ᱫᱚ᱾ ᱚᱱᱟ ᱠᱷᱟᱹᱛᱤᱨ ᱛᱮ ᱱᱚᱰᱮ ᱟᱭᱳᱭ ᱥᱟᱯᱷᱟᱭᱮᱫᱼᱟ ᱫᱚ᱾ ᱰᱷᱟᱹᱞᱟᱹᱭ ᱟᱠᱟᱱ ᱨᱮᱦᱚᱸ ᱵᱟᱭ ᱜᱟᱱᱚᱜ ᱠᱟᱱᱟ ᱵᱟᱪᱮ? ᱫᱮᱞᱟ ᱛᱚᱵᱮ, ᱟᱞᱟᱝ ᱱᱤᱛᱚᱜ ᱚᱲᱟᱜ ᱥᱮᱫ ᱞᱟᱝ ᱵᱚᱞᱚ ᱞᱮᱱ ᱜᱮ᱾ ᱛᱚᱵᱮ ᱚᱱᱮ ᱚᱱᱠᱟ ᱵᱚᱱ ᱧᱮᱞ ᱟᱹᱜᱩ ᱠᱮᱜᱼᱟ ᱢᱚᱭᱩᱨᱵᱷᱚᱸᱡᱽ ᱨᱮ, ᱟᱨ ᱚᱠᱟ ᱚᱠᱟ ᱡᱟᱭᱜᱟ ᱠᱚᱨᱮ ᱪᱚ ᱚᱱᱠᱟ ᱮᱞᱟᱨᱴ ᱟᱠᱟᱫ ᱠᱚ, ᱟᱹᱰᱤ ᱥᱚᱠᱛᱚ ᱫᱟᱜ ᱧᱩᱨ ᱨᱮᱱᱟᱜ ᱢᱮᱱᱟᱜᱼᱟ ᱵᱤᱡᱽᱞᱤ ᱥᱟᱶᱛᱮ᱾ ᱟᱫᱚ ᱟᱵᱚ ᱦᱚᱸ ᱵᱟᱵᱚᱱ ᱵᱟᱲᱟᱭ ᱛᱟᱦᱮᱸᱫ ᱢᱟᱲᱟᱝ ᱫᱚ ᱵᱚᱱᱫᱟ ᱢᱮᱱᱛᱮ, ᱟᱨ ᱚᱸᱰᱮ ᱥᱠᱩᱞ ᱪᱟᱞᱟᱣ ᱠᱟᱛᱮ ᱜᱮᱵᱚᱱ ᱵᱟᱲᱟᱭ ᱠᱮᱜᱼᱟ ᱡᱮ ᱵᱤᱴᱤ ᱛᱟᱠᱚ ᱥᱠᱩᱞ ᱦᱚᱸ ᱪᱷᱩᱴᱤ ᱜᱮᱭᱟ ᱢᱮᱱᱛᱮ᱾ ᱟᱨ ᱚᱱᱟ ᱤᱫᱤ ᱛᱮ ᱪᱟᱱᱥ ᱵᱚᱱ ᱧᱟᱢ ᱧᱚᱜ ᱞᱟᱜᱼᱟ ᱛᱟᱦᱮᱸ ᱫᱚ, ᱰᱷᱮᱨ ᱫᱷᱟᱨᱟ ᱵᱚᱱ ᱠᱟᱹᱢᱤᱭᱟ ᱢᱮᱱᱛᱮ, ᱚᱱᱟ ᱦᱚᱸ ᱵᱟᱭ ᱜᱟᱱ ᱞᱮᱱᱟ᱾ ᱱᱚᱣᱟ ᱫᱟᱜ ᱡᱟᱹᱯᱩᱫ ᱛᱮ ᱚᱱᱠᱟᱭ ᱦᱟᱱᱛᱮ ᱱᱟᱛᱮ ᱠᱟᱫ ᱵᱚᱱᱟ, ᱠᱟᱹᱢᱤ ᱜᱮ ᱵᱟᱭ ᱜᱟᱱ ᱞᱮᱱᱟ ᱚᱸᱰᱮᱱᱟᱜ᱾ ᱮᱱᱛᱮ ᱨᱮᱦᱚᱸ ᱩᱱᱟᱹᱜ ᱦᱚᱸ ᱵᱟᱵᱚᱱ ᱞᱚᱥ ᱩᱛᱟᱹᱨ ᱟᱠᱟᱱ ᱜᱮᱭᱟ, ᱛᱚᱲᱟ ᱠᱚᱫᱚ ᱵᱚᱱ ᱛᱩᱫ ᱟᱠᱟᱫ ᱜᱮᱭᱟ ᱰᱷᱮᱨ ᱜᱮ, ᱚᱱᱠᱟ ᱫᱚ ᱱᱟᱜ ᱜᱟᱯᱟ ᱨᱚᱦᱚᱭ ᱨᱮᱱᱟᱜ ᱯᱞᱟᱱᱤᱝ ᱛᱟᱦᱮᱸ ᱞᱮᱱᱟ, ᱚᱱᱟ ᱯᱞᱟᱱᱤᱝ ᱫᱚ ᱱᱟᱜ ᱛᱟᱵᱚᱱ ᱠᱮᱱᱥᱮᱞ ᱮᱱᱟ᱾ ᱩᱱᱟᱹᱜ ᱥᱚᱠᱛᱚᱭ ᱫᱟᱜ ᱟᱠᱟᱫᱼᱟ, ᱩᱱᱟᱹᱜ ᱯᱮᱨᱮᱡ ᱟᱠᱟᱱᱟ, ᱟᱨᱦᱚᱸ ᱵᱟᱠᱷᱟᱱ ᱛᱚᱲᱟ ᱯᱩᱨᱟᱹ ᱪᱮᱛᱟᱱ ᱨᱮᱜᱮ ᱛᱟᱦᱮᱸ ᱠᱚᱜᱼᱟ, ᱰᱩᱵᱩ ᱰᱩᱵᱩᱜᱼᱟ᱾ ᱚᱱᱟ ᱤᱫᱤ ᱛᱮ ᱱᱟᱜ ᱜᱟᱯᱟ ᱫᱚ ᱱᱟᱜ ᱪᱮᱫ ᱪᱚᱝ ᱠᱮᱱᱥᱮᱞᱮᱜᱼᱟ ᱪᱚᱵᱚᱱ, ᱪᱮᱫ ᱞᱮᱠᱟ ᱧᱮᱞᱮᱜᱼᱟ ᱵᱚᱱ, ᱡᱩᱫᱤ ᱛᱮᱦᱮᱧ ᱱᱟᱜ ᱫᱟᱜ ᱛᱤᱱᱟᱹᱜ ᱜᱷᱟᱹᱲᱤᱡ ᱛᱮ ᱫᱟᱜᱮᱜᱼᱟ, ᱟᱨ ᱚᱱᱟ ᱦᱤᱥᱟᱹᱵ ᱱᱟᱜ ᱯᱞᱟᱱᱤᱝ ᱵᱮᱱᱟᱣ ᱦᱩᱭᱩᱜ ᱠᱟᱱᱟ᱾ ᱟᱨ ᱫᱚᱛᱚ ᱯᱮᱱᱴ ᱵᱚᱫᱚᱞ ᱢᱮ ᱱᱤᱛᱚᱜ, ᱟᱨ ᱥᱤᱫᱷᱟᱹ ᱜᱤᱛᱤᱡ ᱠᱚᱜ ᱢᱮ ᱚᱲᱟᱜ ᱨᱮ᱾ ᱤᱧ ᱦᱚᱧ ᱜᱤᱛᱤᱡ ᱠᱚᱜᱼᱟ ᱱᱟᱜ᱾ ᱥᱟᱢᱟᱱ ᱠᱚ ᱟᱹᱰᱤ ᱜᱟᱱ ᱵᱚᱱ ᱞᱚᱦᱚᱫ ᱟᱹᱜᱩ ᱠᱮᱜᱼᱟ᱾ ᱱᱚᱣᱟ ᱠᱚᱨᱮ ᱵᱮᱜᱽ ᱠᱚ ᱢᱮᱱᱟᱜᱼᱟ ᱛᱟᱵᱚᱱ, ᱱᱚᱣᱟ ᱠᱚᱨᱮ ᱜᱚᱴᱟ ᱞᱚᱦᱚᱫ ᱟᱠᱟᱫ ᱵᱚᱱ, ᱞᱩᱜᱽᱲᱤ ᱠᱚ, ᱠᱮᱱ ᱠᱚ, ᱫᱟᱠᱟ ᱠᱚ᱾ ᱟᱨ ᱱᱚᱛᱮ ᱨᱮᱫᱚ ᱚᱲᱟᱜ ᱵᱷᱤᱛᱤᱨ ᱨᱮᱫᱚ ᱛᱟᱵᱚᱱ ᱵᱟᱹᱦᱩ ᱯᱩᱨᱟᱹ ᱞᱚᱦᱚᱫ ᱟᱠᱟᱱᱟᱭ ᱪᱮ᱾ ᱵᱟᱹᱵᱩ ᱦᱚᱸ ᱚᱡᱚᱜ ᱠᱟᱭ ᱢᱮ ᱩᱱᱤ, ᱵᱟᱠᱷᱟᱱ ᱱᱟᱜ ᱮ ᱫᱩᱨᱵᱩᱲᱚᱜᱼᱟ ᱱᱟᱜ ᱮ, ᱠᱷᱩᱵ ᱢᱚᱡᱟ ᱩᱛᱟᱹᱨ᱾ ᱩᱱᱤ ᱚᱱᱠᱟ ᱜᱮ ᱞᱚᱦᱚᱫ ᱛᱩᱞᱩᱡ ᱜᱮᱵᱚᱱ ᱦᱮᱡ ᱮᱱᱟ, ᱟᱫᱚ ᱱᱩᱭ ᱫᱚ ᱵᱟᱹᱵᱩ ᱫᱚᱭ ᱡᱟᱹᱯᱤᱫ ᱩᱛᱟᱹᱨ ᱠᱮᱜᱼᱟ ᱦᱮᱡ ᱥᱟᱶᱛᱮ᱾ ᱚᱱᱠᱟ ᱫᱚ ᱜᱟᱹᱰᱤ ᱨᱮᱜᱮ ᱡᱟᱹᱯᱤᱫ ᱞᱮᱫ ᱛᱟᱦᱮᱸᱫ᱾ ᱟᱨ ᱟᱢ ᱫᱚ ᱩᱢ ᱯᱷᱨᱮᱥ ᱮᱱᱟᱢ ᱛᱚ? ᱢᱟᱹᱭ, ᱟᱢ ᱩᱢ ᱯᱷᱨᱮᱥ ᱮᱱᱟᱢ? ᱯᱩᱨᱟᱹ ᱨᱮᱰᱤ? ᱦᱮᱸ᱾ ᱟᱨ ᱚᱠᱟ ᱛᱮᱞᱟᱝ ᱪᱟᱞᱟᱜᱼᱟ ᱱᱤᱛᱚᱜ ᱫᱚ? ᱵᱟᱹᱧ ᱵᱟᱰᱟᱭᱟ᱾ ᱵᱟᱢ ᱵᱟᱰᱟᱭᱟ? ᱟᱢ ᱫᱚ? ᱯᱩᱨᱟᱹᱢ ᱯᱷᱨᱮᱥ ᱠᱟᱱᱟ? ᱯᱚᱠᱚᱲᱟ ᱡᱚᱢ? ᱱᱚᱛᱮ ᱢᱮᱫᱦᱟ ᱫᱮᱠᱷᱟᱭ ᱧᱚᱜ ᱢᱮᱥᱮ᱾ ᱯᱚᱠᱚᱲᱟ ᱡᱚᱢ ᱥᱟᱱᱟᱭᱮ ᱠᱟᱱᱟ᱾ ᱛᱮᱦᱮᱧ ᱫᱚ ᱯᱚᱠᱚᱲᱟ ᱫᱚᱠᱚ ᱵᱮᱱᱟᱣᱟ ᱪᱮ ᱵᱟᱝ? ᱯᱚᱠᱚᱲᱟ ᱵᱟᱝ ᱵᱮᱱᱟᱣ ᱠᱷᱟᱹᱛᱤᱨ ᱨᱟᱜᱮᱜᱼᱟᱭ᱾ ᱵᱷᱟᱜ, ᱮᱲᱮ ᱵᱩᱥᱤ, ᱦᱮᱸ? ᱵᱟᱵᱟᱫ ᱠᱤᱫᱤᱧᱟ᱾ ᱤᱧ ᱢᱮᱱᱮᱧ ᱨᱟᱜᱮᱜ ᱟᱢ ᱪᱮ ᱯᱟᱪᱮᱫ᱾ ᱢᱟ ᱵᱟᱠᱷᱟᱱ ᱯᱚᱠᱚᱲᱟ ᱵᱟᱝ ᱛᱟᱦᱮᱱ ᱱᱮᱛᱟᱨ ᱢᱟ ᱠᱩᱲᱤ ᱫᱚᱠᱚ ᱨᱟᱜ ᱜᱮᱭᱟ᱾ ᱦᱮᱸ ᱪᱮ ᱵᱟᱝ? ᱥᱟᱹᱨᱤ ᱪᱮ ᱵᱟᱝ, ᱚᱱᱟ ᱞᱟᱹᱭ ᱢᱮ᱾ ᱦᱚᱲ ᱫᱚᱠᱚ ᱨᱟᱜᱟ, ᱤᱧ ᱫᱚ ᱵᱟᱹᱧ ᱨᱟᱜᱟ᱾ ᱞᱟᱹᱰᱩ ᱵᱟᱵᱚᱱ ᱟᱹᱜᱩ ᱜᱚᱫ ᱟᱭ ᱨᱮᱦᱚᱸ ᱯᱟᱨᱚᱢ ᱜᱚᱫᱚᱜ ᱜᱮᱭᱟᱵᱚᱱ ᱯᱷᱨᱤ ᱛᱮ, ᱵᱟᱪᱮ? ᱴᱷᱤᱠ, ᱴᱷᱤᱠ᱾ ᱴᱷᱤᱠ ᱜᱮᱭᱟ ᱛᱚᱵᱮ, ᱟᱨᱦᱚᱸ ᱱᱚᱛᱮ ᱵᱤᱴᱤ ᱢᱮᱱᱮᱫᱼᱟ ᱯᱚᱠᱚᱲᱟ ᱵᱚᱱ ᱵᱮᱱᱟᱣᱟ, ᱧᱮᱞᱮᱫᱼᱟ ᱵᱚᱱ ᱯᱚᱠᱚᱲᱟ ᱫᱚ ᱱᱟᱦᱟᱜ ᱵᱚᱱ ᱵᱮᱱᱟᱣ ᱫᱟᱲᱮᱭᱟᱜᱼᱟ ᱪᱮ ᱵᱟᱝᱟ, ᱪᱷᱚᱨ ᱯᱤᱴᱷᱟᱹ ᱫᱚ ᱱᱟᱦᱟᱜ ᱵᱚᱱ ᱵᱮᱱᱟᱣᱟ᱾ ᱦᱳᱭ, ᱪᱷᱚᱨ ᱯᱤᱴᱷᱟᱹ ᱵᱚᱱ ᱵᱮᱱᱟᱣᱟ ᱱᱟᱦᱟᱜ᱾ ᱟᱨ ᱚᱱᱮ ᱚᱱᱠᱟ ᱡᱚᱛᱚ ᱦᱚᱲ ᱱᱟᱦᱟᱜ ᱵᱚᱱ ᱱᱤᱛᱚᱜ ᱯᱷᱨᱮᱥ ᱵᱟᱲᱟᱭᱮᱱᱟ ᱵᱚᱱ, ᱢᱮᱱᱫᱚ ᱡᱟᱦᱟᱸ ᱛᱤᱱᱟᱹᱜ ᱥᱩᱱᱩᱢ ᱠᱚ ᱚᱡᱚᱜ ᱵᱟᱲᱟ ᱠᱟᱛᱮᱫ, ᱛᱩᱲᱤ ᱥᱩᱱᱩᱢ ᱠᱚ ᱚᱡᱚᱜ ᱠᱟᱛᱮᱫ, ᱟᱵᱚ ᱫᱮᱥᱤ ᱨᱟᱱ᱾ ᱟᱨ ᱢᱤᱫ ᱰᱚᱸᱰᱮᱠ ᱵᱚᱱ ᱫᱩᱲᱩᱵ ᱡᱤᱨᱟᱹᱣ ᱵᱟᱲᱟ ᱧᱚᱜ ᱞᱮᱱ ᱜᱮ᱾ ᱟᱫᱚ ᱧᱮᱞᱮᱫᱼᱟ ᱵᱚᱱ ᱪᱮᱫ ᱞᱮᱠᱟ ᱦᱟᱞᱚᱛ, ᱵᱟᱠᱷᱟᱱ ᱦᱟᱸᱜ ᱚᱲᱟᱜ ᱠᱚᱨᱮᱱᱟᱜ ᱠᱟᱹᱢᱤ ᱜᱮ ᱴᱷᱩᱠᱩᱨ ᱢᱩᱠᱩᱨ ᱠᱟᱹᱢᱤ ᱵᱟᱲᱟᱭᱟᱵᱚᱱ ᱦᱟᱸᱜ᱾ ᱛᱚᱵᱮ ᱚᱠᱛᱚ ᱠᱚ ᱦᱩᱭᱱᱟ ᱛᱟᱵᱚᱱ ᱫᱟᱠᱟ ᱡᱚᱢ ᱨᱮᱱᱟᱜ᱾ ᱦᱳᱭ, ᱚᱸᱰᱮ ᱜᱮ ᱢᱟᱹᱭ ᱮᱴᱮᱫ ᱟᱠᱟᱫ ᱛᱟᱦᱮᱱ ᱫᱚ᱾ ᱟᱡᱽ ᱠᱟ ᱥᱚᱵᱽᱡᱤ ᱵᱟᱛᱟᱣ᱾ ᱯᱚᱴᱚᱞ ᱵᱚᱲᱤ ᱠᱚ᱾ ᱚᱱᱮ ᱛᱟᱨᱟ᱾ ᱛᱮᱦᱮᱧᱟᱜ ᱩᱛᱩ᱾ ᱡᱚᱢ ᱩᱛᱟᱹᱨ ᱟᱵᱚᱱ᱾ ᱡᱟᱹᱯᱩᱫ ᱫᱚ ᱦᱮᱸ ᱪᱮ? ᱞᱟᱭᱤᱱ ᱪᱟᱞᱟᱜ ᱢᱟ᱾ ᱚᱱᱟ ᱠᱷᱟᱹᱛᱤᱨ ᱢᱟᱲᱟᱝ ᱨᱮᱜᱮ ᱱᱟᱦᱟᱜ ᱵᱚᱱ ᱡᱚᱢᱮᱜᱼᱟ, ᱞᱟᱭᱤᱱ ᱠᱚ ᱪᱟᱞᱟᱣ ᱮᱢᱟᱱᱚᱜᱼᱟ, ᱵᱟᱠᱷᱟᱱ ᱟᱨᱦᱚᱸ ᱢᱩᱥᱠᱤᱞ᱾ ᱫᱮᱞᱟ ᱢᱟᱹᱭ, ᱫᱮᱞᱟ, ᱫᱮᱞᱟ᱾ ᱫᱮᱞᱟ᱾ ᱪᱮᱫ, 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 ᱪᱮᱫ? ᱟᱹᱨᱩᱵ ᱦᱤᱡᱩᱜ ᱟᱹᱞᱤᱧ ᱱᱤᱛᱚᱜ ᱫᱚ᱾ ᱪᱮᱫ ᱠᱟᱱᱟ ᱢᱟᱹᱭ? ᱵᱟᱹᱵᱩ ᱚᱱᱛᱮ ᱨᱮ ᱫᱩᱲᱩᱵ ᱠᱟᱱᱟ, ᱩᱱᱤ ᱫᱟᱠᱟ ᱡᱚᱢᱮᱜᱼᱟ᱾ ᱡᱟᱹᱯᱤᱫᱮᱜᱼᱟ ᱛᱟᱦᱮᱸᱫ ᱟᱨ ᱱᱤᱛᱚᱜ ᱵᱮᱨᱮᱫ ᱮᱱᱟ᱾ ᱢᱟᱱᱮ ᱵᱟᱹᱵᱩ, ᱥᱤᱵᱤᱞ ᱠᱟᱱᱟ? ᱢᱟᱥᱮ ᱵᱟ, ᱱᱚᱝᱠᱟᱭ ᱢᱮᱥᱮ ᱵᱟ᱾ ᱳᱭ᱾ ᱟᱢ ᱦᱚᱸ ᱫᱩᱲᱩᱵ ᱢᱮ ᱢᱟᱹᱭ᱾ ᱟᱨ ᱚᱠᱚᱭ ᱱᱟᱦᱟᱜ ᱵᱚᱱ ᱡᱩᱴᱤᱡᱟ? ᱵᱚᱥᱤ ᱡᱟᱣ᱾ ᱫᱟᱜ, ᱫᱟᱜ, ᱫᱟᱜ᱾ ᱤᱱᱟᱹᱜ ᱜᱮ ᱮᱢᱟᱭ ᱢᱮ᱾ ᱟᱹᱰᱤ ᱢᱟᱨᱟᱝ ᱛᱷᱟᱹᱨᱤ ᱨᱮᱢ ᱟᱹᱜᱩᱭᱟ᱾ ᱛᱚᱵᱮ ᱫᱟᱠᱟ ᱠᱚᱦᱚᱸ ᱵᱚᱱ ᱡᱚᱢ ᱦᱩᱭ ᱠᱮᱜᱼᱟ ᱟᱨ ᱱᱤᱱᱟᱹᱜ ᱦᱚᱲ ᱜᱮ ᱱᱟᱦᱟᱜ ᱛᱮᱦᱮᱧ ᱫᱚ ᱢᱮᱱᱟᱜ ᱟᱠᱟᱫ ᱵᱚᱱᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱵᱟᱦᱨᱮ ᱥᱮᱫ ᱦᱚᱸ ᱡᱟᱹᱯᱩᱫᱮᱜᱼᱟ, ᱠᱟᱨᱮᱱᱴ ᱠᱚ ᱛᱟᱦᱮᱱᱟ ᱵᱟᱭ ᱛᱟᱦᱮᱱᱟ, ᱚᱱᱟ ᱤᱫᱤ ᱛᱮ ᱱᱟᱦᱟᱜ ᱯᱷᱳᱱ ᱠᱚᱵᱚᱱ ᱯᱩᱨᱟᱹ ᱵᱚᱱ ᱪᱟᱨᱡᱽ ᱨᱮᱰᱤ ᱠᱟᱜᱼᱟ, ᱮᱰᱤᱴᱤᱝ ᱠᱚ ᱡᱚᱛᱚ ᱵᱚᱱ ᱠᱚᱢᱯᱞᱤᱴ ᱠᱟᱜᱼᱟ ᱵᱚᱱ ᱟᱥᱟᱭᱮᱜᱼᱟ᱾ ᱟᱨ ᱱᱚᱛᱮ ᱨᱮ ᱵᱟᱹᱵᱩᱭ ᱮᱱᱮᱡ ᱡᱚᱝ ᱠᱟᱱ ᱜᱮᱭᱟ᱾ ᱵᱤᱴᱤ ᱫᱚᱭ ᱡᱟᱹᱯᱤᱫ ᱠᱮᱜᱼᱟ, ᱵᱟᱹᱦᱩ ᱡᱚᱛᱚ ᱠᱷᱚᱱ ᱢᱩᱪᱟᱹᱫ ᱨᱮ ᱡᱚᱢᱮᱜᱼᱟ ᱱᱟᱦᱟᱜ ᱵᱟᱹᱦᱩ ᱫᱚ᱾ ᱵᱟᱹᱵᱩ, ᱴᱟᱴᱟ᱾ ᱴᱟᱴᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ᱾ ᱵᱟᱭ ᱵᱟᱭ᱾